ᱚᱸᱰᱮ ᱡᱷᱤᱡ ᱢᱮ ᱚᱸᱰᱮ᱾ ᱛᱮᱬᱩ ᱠᱚᱨᱮ ᱞᱟᱹᱲᱦᱟᱹᱭ ᱨᱮᱱᱟᱜ ᱛᱟᱹᱨᱤᱠᱟ ᱟᱵᱚ ᱪᱮᱫ ᱦᱩᱭ ᱟᱵᱚᱱᱟ? ᱞᱟᱹᱲᱦᱟᱹᱭ ᱨᱮᱱᱟᱜ ᱛᱟᱹᱨᱤᱠᱟ ᱪᱮᱫ ᱠᱟᱱᱟ? ᱱᱚᱰᱮ ᱠᱤᱪᱷᱤ ᱦᱚᱲ ᱫᱚᱠᱚ ᱨᱟᱹᱥᱠᱟᱹᱜ ᱠᱟᱱ ᱜᱮᱭᱟ ᱟᱯᱮ ᱴᱚᱞᱟ ᱨᱮ, ᱠᱤ ᱱᱩᱠᱩ ᱦᱟᱸᱜ ᱠᱚ ᱟᱨᱮ ᱠᱮᱥ ᱠᱚ ᱡᱚᱢ ᱠᱮᱜᱼᱟ, ᱱᱩᱠᱩ ᱠᱚ ᱵᱚᱛᱚᱨᱚᱜᱼᱟ, ᱦᱮᱸ ᱱᱟ? ᱟᱨ ᱚᱸᱰᱮ ᱠᱷᱟᱫᱟᱱ ᱦᱩᱭᱩᱜ ᱜᱮᱭᱟ᱾ ᱤᱱᱟᱹ ᱛᱟᱭᱚᱢ ᱛᱮ ᱟᱨ ᱠᱤᱪᱷᱤ ᱦᱚᱲ ᱧᱩᱛᱩᱢ ᱨᱮ ᱦᱟᱸᱜ ᱠᱮᱥ ᱠᱚ ᱵᱩᱠ ᱟᱠᱚᱣᱟ ᱠᱚ᱾ ᱛᱟᱭᱚᱢ ᱛᱮ ᱟᱵᱚᱣᱟᱜ ᱱᱤᱱᱟᱹᱝ ᱢᱤᱫᱴᱟᱝ ᱢᱮᱱᱟᱜᱼᱟ ᱟᱵᱚᱣᱟᱜ ᱫᱤᱢᱟᱜᱽ ᱨᱮ, ᱠᱤ ᱟᱵᱚ ᱠᱤᱪᱷᱩ ᱫᱤᱱ ᱵᱚᱱ ᱠᱟᱹᱢᱤᱭᱟ, ᱠᱟᱹᱢᱤ ᱠᱟᱜᱼᱟ, ᱟᱫᱚ ᱵᱚᱱ ᱟᱹᱲᱤᱥᱚᱜᱼᱟ᱾ ᱦᱮᱸ, ᱦᱩᱭᱩᱜᱼᱟ ᱥᱮ ᱵᱟᱝᱟ? ᱥᱮ ᱵᱟᱝᱟ? ᱥᱚᱛ ᱥᱟᱦᱟᱥ ᱢᱤᱫᱴᱟᱝ ᱵᱟᱹᱪᱩᱜ ᱟᱹᱱᱤᱡ ᱠᱤ ᱱᱚᱣᱟ ᱫᱚ ᱟᱞᱮᱭᱟᱜ ᱠᱟᱱᱟ ᱟᱨ ᱟᱞᱮᱭᱟᱜ ᱦᱩᱭᱩᱜᱼᱟ᱾ ᱱᱚᱣᱟ ᱫᱚ ᱟᱹᱣᱨᱤ ᱵᱚᱱ ᱴᱷᱤᱠᱟᱹᱭᱟ ᱱᱤᱛ ᱯᱚᱨᱡᱚᱱᱛᱚ᱾ ᱡᱮᱢᱛᱤ ᱱᱚᱰᱮ ᱫᱩᱲᱩᱵ ᱢᱟᱲᱟᱝ ᱨᱮᱜᱮ, ᱱᱚᱰᱮ ᱵᱚᱱ ᱫᱩᱲᱩᱵ ᱠᱟᱱᱟ, ᱫᱩᱲᱩᱵ ᱦᱚᱸ ᱵᱟᱵᱚᱱ ᱜᱟᱱᱮᱜᱼᱟ ᱥᱮ ᱨᱚᱲ ᱦᱚᱸ ᱵᱟᱵᱚᱱ ᱜᱟᱱᱮᱜᱼᱟ᱾ ᱫᱩᱲᱩᱵ ᱢᱟᱲᱟᱝ ᱨᱮ ᱰᱟᱝ ᱴᱷᱮᱞᱟ ᱴᱷᱮᱞᱤᱜ ᱠᱟᱱᱟ ᱵᱚᱱ᱾ ᱢᱟᱥᱮ ᱟᱢ ᱢᱟᱲᱟᱝ ᱢᱮ᱾ ᱢᱟᱥᱮ ᱟᱢ ᱫᱩᱲᱩᱵ ᱢᱮ᱾ ᱯᱟᱪᱮ ᱠᱚ ᱯᱷᱳᱴᱳᱭᱤᱧᱟ᱾ ᱯᱟᱞᱮᱫ ᱤᱭᱟᱹ, ᱯᱟᱞᱮᱫ, ᱢᱟᱱᱮ ᱟᱵᱚ, ᱢᱟᱱᱮ ᱩᱱᱟᱹᱝ ᱞᱟᱡᱟᱣ ᱛᱟᱵᱚᱱ᱾ ᱚᱱᱟ ᱛᱮᱜᱮ ᱟᱵᱚᱣᱟᱜ, ᱟᱵᱚᱭᱤᱡ ᱢᱟᱨᱟᱝ ᱥᱚᱛᱨᱩ ᱦᱮᱱᱟᱭᱟ᱾ ᱟᱵᱚᱣᱟᱜ ᱥᱚᱢᱟᱡᱽ ᱨᱮ ᱩᱱᱤ ᱵᱟᱨᱭᱟ, ᱢᱤᱫᱴᱟᱝ ᱢᱮᱱᱟᱭᱟ, ᱩᱱᱤ ᱢᱤᱫᱴᱟᱝ ᱦᱩᱭᱱᱟᱭ ᱵᱚᱛᱚᱨ ᱟᱨ ᱢᱤᱫᱴᱟᱝ ᱦᱩᱭᱱᱟᱭ ᱞᱟᱡᱟᱣ᱾ ᱟᱨ ᱛᱮᱦᱮᱧ ᱚᱱᱟ ᱵᱚᱛᱚᱨ ᱟᱨ ᱞᱟᱡᱟᱣ ᱠᱷᱟᱹᱛᱤᱨ ᱜᱮ ᱛᱮᱦᱮᱧ ᱟᱵᱚᱣᱟᱜ ᱥᱚᱢᱟᱡᱽ ᱱᱩᱱᱟᱹᱝ ᱞᱟᱛᱟᱨ ᱛᱮ ᱦᱮᱡ ᱟᱠᱟᱱᱟ, ᱪᱮ ᱵᱟᱝᱟ? ᱟᱵᱚᱣᱟᱜ ᱵᱚᱛᱚᱨ ᱟᱨ ᱞᱟᱡᱟᱣ ᱠᱷᱟᱹᱛᱤᱨ ᱜᱮ ᱚᱠᱚᱭ ᱴᱷᱮᱱ ᱦᱚᱸ ᱨᱚᱲ ᱞᱟᱹᱜᱤᱫ ᱵᱟᱢ ᱥᱟᱦᱚᱥᱟ᱾ ᱚᱞ ᱟᱠᱟᱫ ᱵᱚᱱ, ᱯᱟᱲᱦᱟᱣ ᱟᱠᱟᱱᱟ ᱵᱚᱱ, ᱡᱚᱛᱚᱣᱟᱜ ᱵᱚᱱ ᱪᱤᱠᱟᱹ ᱟᱠᱟᱫ, ᱠᱤᱱᱛᱩ ᱢᱤᱫᱴᱟᱝ ᱥᱚᱛ ᱥᱟᱦᱚᱥ ᱵᱟᱹᱱᱩᱜ ᱛᱟᱵᱚᱱᱟ, ᱤᱧ ᱚᱸᱰᱮ ᱤᱧᱤᱧ ᱨᱚᱲᱟ ᱢᱮᱱᱛᱮ᱾ ᱤᱧ ᱪᱟᱞᱟᱣ ᱠᱟᱛᱮ ᱢᱟᱲᱟᱝ ᱨᱤᱧ ᱫᱩᱲᱩᱵᱼᱟ, ᱠᱤᱪᱷᱤ ᱤᱧᱟᱹᱜ ᱵᱟᱨᱮ ᱯᱚᱫ ᱠᱟᱛᱷᱟ ᱤᱧᱤᱧ ᱞᱟᱹᱭ ᱥᱚᱫᱚᱨᱟ, ᱚᱱᱟ ᱫᱚ ᱟᱵᱚᱣᱟᱜ ᱢᱚᱱᱮ ᱨᱮ ᱵᱟᱹᱪᱩᱜ ᱟᱹᱱᱤᱡ᱾ ᱢᱮᱱᱟᱜᱼᱟ? ᱛᱚ ᱛᱮᱬᱩ ᱠᱚᱨᱮ ᱛᱮᱦᱮᱧ ᱱᱚᱰᱮ ᱞᱤᱡ ᱢᱟᱲᱟᱝ ᱨᱮ ᱱᱚᱰᱮ ᱜᱨᱟᱢ ᱥᱚᱵᱷᱟ ᱦᱩᱭᱩᱜ ᱠᱟᱛᱷᱟ᱾ ᱱᱚᱰᱮ ᱜᱨᱟᱢ ᱥᱚᱵᱷᱟ ᱦᱩᱭ ᱠᱟᱱ ᱛᱟᱯᱮᱭᱟ ᱞᱤᱡ ᱤᱫᱤ ᱠᱮᱫ ᱫᱚ? ᱵᱟᱝ, ᱜᱨᱟᱢ ᱥᱚᱵᱷᱟ ᱦᱚᱸ ᱵᱟᱝ ᱦᱩᱭ ᱠᱟᱱᱟ᱾ ᱠᱤ ᱟᱯᱮ ᱟᱹᱛᱩ ᱦᱚᱲᱟᱜ ᱥᱚᱦᱚᱢᱚᱛᱤ ᱠᱚ ᱤᱫᱤ ᱠᱟᱜᱼᱟ ᱩᱱᱠᱩ? ᱵᱟᱠᱚ ᱤᱫᱤ ᱠᱟᱜᱼᱟ᱾ ᱛᱚ ᱱᱚᱰᱮ ᱟᱠᱚ ᱵᱷᱤᱛᱨᱤ ᱵᱷᱤᱛᱨᱤ ᱛᱮᱠᱚ ᱠᱟᱜᱚᱡᱽ ᱯᱚᱛᱨᱚ ᱠᱮᱜᱼᱟ᱾ ᱚᱠᱟ ᱨᱮᱯᱮ ᱵᱩᱡᱷᱟᱹᱣᱟ? ᱚᱠᱟ ᱨᱮᱯᱮ ᱵᱩᱡᱷᱟᱹᱣᱟ? ᱱᱚᱣᱟ ᱥᱚᱪᱮᱛᱚᱱ ᱟᱵᱚ ᱚᱠᱟ ᱞᱮᱠᱟᱨᱮ? ᱱᱤᱛᱟᱜ ᱥᱤᱧ ᱥᱟᱠᱨᱟᱛ ᱦᱤᱡᱩᱜ ᱠᱟᱱᱟ᱾ ᱪᱮᱫ ᱢᱟᱥᱮ? ᱥᱤᱧ ᱥᱟᱠᱨᱟᱛ᱾ ᱟᱭᱳ ᱠᱚᱢᱟ ᱦᱟᱸᱜ ᱯᱮ ᱢᱮᱱᱟ, "ᱵᱟᱹᱵᱩ, ᱟᱞᱮ ᱱᱤᱱᱟᱹᱜ ᱴᱩᱠᱩᱡ ᱮᱱᱠᱷᱟᱱ ᱵᱷᱳᱴ ᱵᱟᱞᱮ ᱮᱢᱟ", ᱢᱮᱱᱟ ᱯᱮ ᱦᱟᱸᱜ᱾ ᱟᱨ ᱚᱠᱟ ᱨᱮᱯᱮ ᱵᱟᱲᱟᱭᱟ ᱱᱚᱣᱟ ᱠᱚᱫᱚ? ᱨᱟᱛᱟ ᱠᱚᱲᱟ ᱠᱚ, ᱵᱚᱞ ᱮᱱᱮᱡ ᱠᱚᱲᱟ ᱢᱟᱠᱚ ᱢᱮᱱᱟ, "ᱟᱞᱮ ᱵᱚᱞ ᱠᱷᱟᱹᱥᱤᱢ ᱮᱢᱚᱜ ᱠᱷᱟᱱ, ᱯᱨᱟᱭᱤᱡᱽ ᱮᱢ ᱮᱢᱚᱜ ᱠᱷᱟᱱ ᱞᱮ ᱮᱢᱟᱢᱟ, ᱟᱢᱟᱜ ᱜᱮᱞᱮ ᱠᱮᱢᱯᱟᱱᱤᱭᱟ᱾" ᱟᱨ ᱚᱠᱟ ᱨᱮᱯᱮ ᱪᱮᱫᱟ? ᱦᱮᱸ? ᱱᱚᱣᱟ ᱦᱩᱭᱩᱜ ᱠᱟᱱᱟ ᱥᱮ ᱵᱟᱝᱟ? ᱵᱟᱝ, ᱱᱚᱣᱟ ᱠᱚᱢᱮᱱᱴ ᱫᱚ ᱥᱚᱛᱚ ᱜᱮ ᱨᱚᱲ᱾ ᱚᱠᱚᱭᱟᱜ ᱡᱚᱢ ᱦᱚᱸ ᱵᱟᱭ ᱡᱚᱢᱟ, ᱠᱤ ᱱᱚᱰᱮ ᱚᱠᱚᱭ ᱴᱷᱮᱱ ᱨᱚᱲ, ᱚᱠᱟ ᱨᱮᱱ ᱛᱤᱸᱜᱩ, ᱦᱚᱠ ᱨᱮᱱᱟᱜ ᱫᱚ ᱨᱚᱲ ᱫᱚ ᱵᱟᱭ ᱵᱟᱹᱜᱤᱭᱟ᱾ ᱛᱚ ᱛᱮᱬᱩ ᱠᱚᱨᱮ ᱛᱮᱦᱮᱧ ᱟᱵᱚᱣᱟᱜ ᱜᱟᱹᱞᱛᱤ ᱟᱵᱚ ᱴᱷᱮᱱ ᱜᱮ ᱢᱮᱱᱟᱜᱼᱟ᱾ ᱛᱮᱦᱮᱧ ᱟᱵᱚ ᱵᱚᱱ ᱜᱟᱹᱞᱛᱤ ᱟᱠᱟᱫ ᱪᱟᱞᱛᱮ ᱛᱮᱦᱮᱧ ᱚᱸᱰᱮ ᱠᱷᱚᱱ ᱥᱚᱢᱯᱚᱛᱤ ᱨᱮᱡᱚᱜ ᱠᱟᱱᱟ᱾ ᱟᱵᱚᱣᱟᱜ ᱵᱷᱩᱞ ᱢᱟᱲᱟᱝ, ᱟᱵᱚ ᱢᱟᱲᱟᱝ ᱵᱷᱩᱞ, ᱫᱤᱠᱩᱣᱟᱜ ᱵᱷᱩᱞ ᱫᱚ ᱛᱟᱭᱚᱢ ᱛᱮᱵᱚᱱ ᱥᱟᱵᱟ᱾ ᱟᱵᱚ ᱵᱚᱱ ᱵᱷᱩᱞ ᱟᱠᱟᱫᱼᱟ ᱠᱤ ᱟᱵᱚ ᱡᱚ ᱤᱞᱮᱠᱥᱚᱱ ᱨᱮ ᱦᱟᱺᱰᱤ ᱯᱟᱹᱣᱨᱟᱹ ᱡᱤᱞ ᱫᱟᱠᱟ ᱯᱨᱟᱭᱤᱡᱽ ᱡᱚᱢ ᱛᱮ ᱟᱵᱚ ᱵᱚᱱ ᱵᱷᱩᱞᱟᱹᱣ ᱟᱠᱟᱫ ᱵᱚᱱᱟ ᱠᱚ᱾ ᱟᱵᱚ ᱫᱚ ᱠᱤᱨᱤᱧ ᱠᱮᱫ ᱵᱚᱱᱟ ᱠᱚ, ᱠᱤᱨᱤᱧ ᱟᱠᱟᱫ ᱵᱚᱱᱟ ᱠᱚ᱾ ᱛᱚ ᱟᱯᱮ ᱪᱮᱫ ᱫᱚᱨᱠᱟᱨ ᱠᱩᱞᱤ? ᱚᱸᱰᱮ ᱠᱷᱟᱫᱟᱱ ᱦᱩᱭᱩᱜᱼᱟ ᱢᱟᱱᱮ ᱦᱩᱭᱩᱜᱼᱟ᱾ ᱛᱚ ᱩᱱᱤ ᱥᱚᱨᱯᱚᱧᱪ ᱟᱯᱮ ᱡᱚ ᱛᱤᱸᱜᱩᱭᱮᱱᱟᱭ ᱡᱮᱛᱮ ᱵᱮᱲᱮ, ᱩᱱᱤ ᱜᱮᱛᱚ ᱴᱟᱠᱟᱭ ᱮᱢ ᱟᱠᱟᱫ ᱯᱮᱭᱟ ᱡᱚᱢ ᱧᱩ ᱞᱟᱹᱜᱤᱫ, ᱮᱢ ᱟᱠᱟᱫ ᱯᱮᱭᱟ ᱥᱮ ᱵᱟᱝ? ᱦᱮᱸ? ᱠᱩᱲᱤ ᱠᱚᱦᱚᱸ ᱯᱮ ᱡᱚᱢ ᱟᱠᱟᱫᱼᱟ᱾ ᱛᱚ, ᱟᱸᱡᱚᱢ, ᱦᱚᱸ, ᱴᱷᱤᱠ ᱜᱮᱭᱟ, ᱴᱷᱤᱠ, ᱴᱷᱤᱠ᱾ ᱟᱹᱰᱤ ᱪᱚᱨᱚᱠ, ᱟᱹᱰᱤ ᱪᱚᱨᱚᱠ ᱠᱟᱛᱷᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ᱾ ᱛᱚ, ᱩᱱ ᱡᱚᱠᱷᱟ ᱡᱚᱢ ᱟᱠᱟᱫ ᱯᱮ, ᱡᱚᱢ ᱟᱠᱟᱫ ᱵᱚᱱ᱾ ᱛᱚ, ᱚᱱᱟ ᱡᱚᱢ ᱯᱩᱭᱥᱟᱹ ᱫᱚ ᱩᱱᱤ ᱥᱚᱨᱯᱚᱧᱪ ᱫᱚ ᱛᱤᱱᱟᱹᱝ ᱠᱤᱥᱟᱹᱬ ᱦᱚᱲ ᱠᱟᱱᱟᱭ? ᱟᱯᱮ ᱯᱚᱧᱪᱟᱭᱮᱛ ᱨᱮ ᱛᱤᱱᱟᱹᱝ ᱣᱟᱨᱰ? ᱣᱟᱨᱰ ᱦᱚᱸ ᱵᱟᱵᱚᱱ ᱵᱟᱲᱟᱭᱟ, ᱣᱟᱨᱰ ᱦᱚᱸ ᱵᱟᱵᱚᱱ ᱵᱟᱲᱟᱭᱟ᱾ ᱮᱱᱠᱷᱟᱱ ᱯᱟᱹᱴᱤ ᱤᱫᱤ ᱠᱟᱛᱮ ᱟᱹᱛᱩ ᱨᱮ ᱛᱟᱯᱟᱢ ᱫᱚᱵᱚᱱ ᱵᱟᱲᱟᱭ ᱠᱟᱱᱟ᱾ ᱦᱮᱸ, ᱟᱨ ᱨᱚᱲ ᱦᱚᱪᱚ ᱟᱠᱚ ᱯᱮ ᱥᱮ, ᱨᱚᱲ ᱦᱚᱪᱚ ᱟᱠᱚ ᱯᱮ, ᱨᱚᱲ ᱨᱮᱦᱚᱸ ᱠᱚ ᱯᱟᱹᱨᱠᱟᱹᱜ ᱢᱟ, ᱨᱚᱲ ᱨᱮᱦᱚᱸ ᱠᱚ ᱯᱟᱹᱨᱠᱟᱹᱜ ᱢᱟ ᱠᱟᱹᱡ᱾ ᱟᱹᱞᱤᱧᱟᱜ ᱟᱯᱮ, ᱟᱹᱞᱤᱧᱟᱜ ᱴᱨᱮᱱᱤᱝ ᱫᱚ ᱦᱩᱭᱱᱟ, ᱟᱯᱮ ᱟᱞᱚᱯᱮ ᱠᱮᱵᱟ, ᱨᱚᱲ ᱫᱚ ᱨᱚᱲᱟ, ᱱᱩᱭᱟᱜ ᱨᱚᱲ ᱦᱚᱸ ᱟᱸᱡᱚᱢ ᱯᱮ, ᱟᱯᱮ ᱦᱚᱸ ᱨᱚᱲ ᱯᱮ᱾ ᱟᱹᱞᱤᱧᱟᱜ ᱴᱨᱮᱱᱤᱝ ᱦᱩᱭᱱᱟ, ᱩᱱᱤ ᱵᱩᱰᱷᱤ ᱟᱭᱳ ᱦᱚᱸ IAS officer ᱞᱮᱠᱟᱭ ᱨᱚᱲᱟ᱾ ᱵᱩᱡᱷᱟᱹᱣ ᱯᱮ? ᱱᱚᱝᱠᱟ ᱪᱚᱨᱚᱠ, ᱱᱚᱝᱠᱟ ᱪᱚᱨᱚᱠ ᱴᱨᱮᱱᱤᱝ ᱮᱢ ᱦᱩᱭᱩᱜᱼᱟ, ᱡᱮᱢᱛᱤ ᱵᱟᱵᱚᱱ ᱵᱟᱠᱷᱮᱬᱟ᱾ ᱪᱮᱫ ᱞᱮᱠᱟ ᱵᱚᱱ ᱵᱟᱠᱷᱮᱬᱟ ᱢᱟᱥᱮ? ᱢᱩᱨᱩᱠ ᱜᱮ ᱨᱮᱦᱚᱸ ᱵᱚᱱ, ᱪᱮᱫ ᱞᱮᱠᱟ ᱵᱚᱱ ᱵᱟᱠᱷᱮᱬᱟ? ᱢᱮᱫ ᱛᱮ ᱜᱚᱸᱥᱟᱭ ᱟᱞᱚ ᱞᱮ ᱧᱮᱞ ᱢᱟ, ᱞᱩᱛᱩᱨ ᱛᱮᱞᱮ ᱟᱸᱡᱚᱢ ᱢᱟ, ᱪᱮ ᱵᱟᱝᱟ? ᱛᱚ ᱟᱞᱮ ᱡᱟᱦᱟᱸ ᱞᱮ ᱢᱮᱱᱟ, ᱞᱩᱛᱩᱨ ᱛᱮ ᱟᱸᱡᱚᱢ ᱠᱟᱛᱮ ᱛᱚᱵᱮ ᱴᱷᱤᱠᱟᱹ ᱫᱟᱲᱮᱭᱟᱜᱼᱟ, ᱪᱮ ᱵᱟᱝᱟ? ᱡᱮᱦᱮᱛᱩ ᱢᱩᱨᱩᱠ ᱠᱤᱪᱷᱩ ᱢᱮᱱᱟᱜ ᱵᱚᱱᱟ, ᱵᱟᱵᱚᱱ ᱚᱞ ᱟᱠᱟᱫᱼᱟ, ᱢᱮᱫ ᱛᱮᱢᱟ ᱵᱟᱵᱚᱱ ᱧᱮᱞ ᱧᱟᱢᱮᱜᱼᱟ, ᱠᱤᱱᱛᱩ ᱞᱩᱛᱩᱨ ᱛᱮ ᱟᱸᱡᱚᱢ ᱠᱟᱛᱮ ᱛᱚ ᱟᱵᱚ ᱵᱚᱱ ᱴᱷᱤᱠᱟᱹ ᱫᱟᱲᱮᱭᱟᱜᱼᱟ, ᱪᱮ ᱵᱟᱝᱟ? ᱛᱚ ᱚᱱᱮ ᱚᱱᱠᱟᱱ ᱠᱟᱛᱷᱟ᱾ ᱡᱮᱛᱮ ᱵᱮᱲᱮ ᱤᱞᱮᱠᱥᱚᱱ ᱦᱩᱭᱱᱟ, ᱡᱟᱦᱟᱸ 30-40 ᱦᱟᱡᱟᱨ ᱴᱟᱠᱟᱭ ᱠᱷᱚᱨᱪᱚ ᱠᱮᱜᱼᱟ, ᱚᱱᱟ ᱫᱚ ᱚᱠᱟ ᱠᱷᱚᱱ ᱚᱱᱟ ᱯᱩᱭᱥᱟᱹᱭ ᱟᱹᱜᱩ ᱠᱮᱜᱼᱟ? ᱢᱤᱫᱴᱟᱝ ᱯᱩᱸᱡᱤᱯᱚᱛᱤ ᱴᱷᱮᱱ ᱠᱷᱚᱱ᱾ ᱠᱤ ᱟᱢ ᱢᱤᱫᱴᱟᱝ ᱯᱩᱸᱡᱤᱯᱚᱛᱤ ᱴᱷᱮᱱ ᱠᱷᱚᱱ ᱯᱩᱭᱥᱟᱹᱭ ᱟᱹᱜᱩ ᱠᱮᱜᱼᱟ ᱟᱨ ᱡᱷᱚᱛᱚ ᱯᱟᱣᱟᱨᱮ ᱤᱫᱤ ᱠᱮᱜᱼᱟ᱾ ᱠᱤ ᱡᱮᱛᱮ ᱵᱮᱲᱮ ᱟᱢ ᱥᱚᱨᱯᱚᱧᱪ ᱮᱢ ᱦᱤᱡᱩᱜᱼᱟ, ᱟᱢ NOC ᱮᱢ ᱤᱢᱟᱹᱧᱟ, ᱟᱢᱟᱜ ᱟᱹᱛᱩ ᱨᱮ ᱱᱚᱣᱟ ᱢᱤᱫᱴᱟᱝ ᱥᱚᱢᱯᱚᱛᱤ ᱢᱮᱱᱟᱜᱼᱟ, ᱚᱱᱟ ᱞᱟ ᱨᱮᱱᱟᱜ ᱚᱫᱷᱤᱠᱟᱨᱮᱢ ᱤᱢᱟᱹᱧᱟ᱾ ᱥᱮ ᱵᱟᱝᱟ? ᱛᱚ ᱚᱱᱟ ᱦᱩᱭ ᱠᱟᱱᱟ᱾ ᱛᱚ ᱛᱮᱬᱩ ᱠᱚᱨᱮ ᱛᱮᱦᱮᱧ ᱟᱵᱚ ᱚᱱᱮ ᱚᱱᱠᱟ ᱵᱚᱠᱟ ᱵᱚᱱ ᱛᱟᱦᱮᱱ ᱠᱷᱟᱱ, ᱛᱮᱦᱮᱧ ᱪᱮᱫ ᱞᱮᱠᱟᱨᱮ ᱟᱵᱚ ᱵᱚᱱ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ? ᱦᱚᱲ ᱠᱚ ᱵᱮᱱᱟᱣ ᱠᱮᱜᱼᱟ ᱥᱤᱢᱮᱱᱴ ᱯᱷᱮᱠᱴᱨᱤ, ᱨᱚᱰ ᱜᱩᱫᱟᱢ, ᱪᱮᱫ ᱪᱮᱫ ᱠᱚ ᱵᱮᱱᱟᱣ ᱠᱮᱜᱼᱟ᱾ ᱟᱹᱞᱤᱧ ᱱᱚᱣᱟ ᱦᱚᱨ ᱛᱮᱞᱤᱧ ᱪᱟᱞᱟᱜᱼᱟ, ᱱᱚᱰᱮ ᱠᱷᱚᱱ ᱠᱤᱪᱷᱩ ᱡᱷᱟᱹᱞ ᱠᱤ ᱦᱟᱱᱟ ᱠᱟᱫᱩᱣᱟᱲᱤ ᱦᱚᱨ ᱛᱮᱦᱚᱸ, ᱢᱟᱱᱮ ᱵᱩᱞ ᱠᱟᱛᱮ ᱦᱚᱨ ᱫᱷᱟᱨᱮ ᱠᱚᱨᱮ ᱠᱚ ᱜᱩᱲᱫᱟᱹᱣ ᱠᱚᱜᱼᱟ᱾ ᱠᱚᱲᱟ ᱦᱚᱲ ᱜᱮ, ᱤᱧ ᱱᱚᱣᱟ ᱦᱚᱨ ᱛᱮᱜᱮ ᱛᱚᱧ ᱪᱟᱞᱟᱜᱼᱟ ᱤᱧ ᱢᱟ ᱨᱟᱣᱩᱨᱠᱮᱞᱟ᱾ ᱟᱞᱮ ᱱᱚᱰᱮ ᱥᱩᱢᱩᱝ ᱫᱚ ᱠᱟᱹᱢᱤ ᱵᱟᱭ ᱪᱟᱹᱞᱩ ᱟᱠᱟᱱ ᱫᱚ, ᱜᱚᱴᱟ ᱪᱟᱹᱞᱩ ᱟᱠᱟᱱᱟ᱾ ᱛᱚ ᱛᱮᱬᱩ ᱠᱚᱨᱮ ᱛᱮᱦᱮᱧ ᱟᱵᱚ ᱡᱩᱫᱤ ᱵᱚᱱ ᱥᱤᱠᱠᱷᱤᱛᱚᱜᱼᱟ, ᱥᱚᱪᱮᱛᱚᱱ ᱞᱟᱹᱜᱤᱫ ᱵᱚᱱ ᱪᱮᱥᱴᱟᱭᱟ, ᱠᱤᱪᱷᱩ ᱠᱟᱛᱷᱟ ᱞᱮ ᱞᱟᱹᱭ ᱟᱯᱮᱭᱟ᱾ ᱡᱩᱫᱤ ᱵᱟᱯᱮ ᱥᱚᱪᱮᱛᱚᱱᱚᱜᱼᱟ, ᱵᱟᱯᱮ ᱱᱤᱠᱟᱹ ᱜᱮᱯᱮ ᱛᱟᱦᱮᱱᱟ, ᱟᱞᱮ ᱢᱟ ᱥᱮᱫᱟᱭ ᱠᱷᱚᱱ ᱱᱚᱝᱠᱟ ᱜᱮᱯᱮ ᱢᱮᱱᱠᱷᱟᱱ ᱫᱚ ᱪᱮᱫ ᱦᱚᱸ ᱵᱟᱞᱮ ᱢᱮᱛᱟ ᱯᱮᱭᱟ᱾ ᱛᱚ ᱛᱮᱦᱮᱧ ᱚᱱᱟ ᱡᱟᱦᱟᱸ ᱦᱩᱭ ᱠᱟᱱᱟ, ᱚᱱᱟ ᱢᱟ ᱦᱩᱭ ᱠᱟᱱᱟ, ᱡᱟᱦᱟᱸ ᱪᱮᱫ ᱞᱮᱠᱟ ᱨᱮ ᱚᱱᱟ ᱵᱚᱱ ᱵᱟᱧᱪᱟᱣᱟ, ᱚᱱᱟ ᱞᱟᱹᱜᱤᱫ ᱛᱮ ᱡᱚᱛᱚ ᱦᱚᱲ ᱵᱚᱱ ᱠᱩᱨᱩᱢᱩᱴᱩᱭᱟ, ᱪᱮ ᱵᱟᱝᱟ? ᱚᱱᱟ ᱢᱟ ᱦᱩᱭ ᱠᱟᱱᱟ, ᱚᱱᱟ ᱵᱷᱩᱞ ᱢᱟ ᱦᱩᱭ ᱠᱟᱱᱟ, ᱚᱱᱟ ᱥᱩᱫᱷᱟᱹᱨ ᱛᱮ ᱦᱩᱭ ᱟᱵᱚᱱᱟ ᱟᱵᱚ᱾ ᱛᱚ ᱴᱷᱤᱠ ᱜᱮᱭᱟ, ᱟᱨᱟᱢᱵᱚᱭᱟᱵᱚᱱ ᱠᱟᱹᱡ, ᱵᱟᱝ ᱪᱮ? ᱟᱪᱪᱷᱟ, ᱟᱯᱮ ᱟᱹᱛᱩ ᱧᱩᱛᱩᱢ ᱞᱟᱹᱭ ᱛᱟᱵᱚᱱ ᱯᱮ᱾ ᱛᱤᱸᱜᱩᱱ ᱯᱮ, ᱛᱤᱸᱜᱩᱱ ᱯᱮ᱾ ᱫᱩᱲᱩᱵ ᱠᱟᱛᱮ ᱞᱟᱹᱭ ᱯᱮ, ᱟᱹᱛᱩ ᱧᱩᱛᱩᱢ ᱞᱟᱹᱭ ᱛᱟᱵᱚᱱ ᱯᱮ᱾ ᱪᱮᱫ ᱛᱟᱯᱮ ᱟᱹᱛᱩ? ᱵᱚᱬᱠᱟᱲ᱾ ᱟᱯᱮᱭᱟᱜ ᱯᱚᱧᱪᱟᱭᱮᱛ ᱚᱠᱟᱨᱮ? ᱵᱟᱝ, ᱟᱞᱚᱯᱮ ᱞᱟᱸᱫᱟᱭᱟ, ᱚᱱᱟ ᱞᱟᱸᱫᱟᱭ ᱠᱷᱟᱱ ᱜᱮ ᱩᱱᱤ ᱫᱚ ᱤᱭᱟᱹᱜᱼᱟᱭ᱾ ᱚᱠᱟᱨᱮ? ᱡᱚᱨᱫᱟ᱾ ᱡᱚᱨᱫᱟ᱾ ᱟᱯᱮᱭᱟᱜ ᱵᱞᱚᱠ? ᱠᱩᱥᱱᱤ᱾ ᱠᱩᱥᱱᱤ ᱵᱞᱚᱠ ᱦᱚᱲ ᱠᱟᱱᱟ ᱯᱮ ᱵᱟᱝ? ᱡᱤᱞᱟ ᱛᱟᱵᱚᱱ? ᱢᱚᱭᱩᱨᱵᱷᱚᱸᱡᱽ᱾ ᱚᱠᱟ ᱨᱟᱡᱽᱡᱚ ᱨᱤᱱ ᱦᱚᱲ ᱠᱟᱱᱟ ᱵᱚᱱ? ᱜᱤᱫᱽᱨᱟᱹ ᱠᱚᱦᱚᱸ ᱞᱟᱹᱭ ᱪᱮᱫ ᱛᱟᱵᱚᱱ ᱯᱮ᱾ ᱩᱰᱤᱥᱟ ᱨᱟᱡᱽᱡᱚ ᱨᱤᱱ ᱵᱟᱝ? ᱚᱠᱟ ᱫᱤᱥᱚᱢ ᱨᱤᱱ ᱦᱚᱲ ᱠᱟᱱᱟ ᱵᱚᱱ? ᱵᱷᱟᱨᱚᱛ ᱫᱤᱥᱚᱢ᱾ ᱴᱷᱤᱠ ᱟᱸᱡᱚᱢ᱾ ᱵᱷᱟᱨᱚᱛ ᱫᱤᱥᱚᱢ ᱨᱤᱱ ᱦᱚᱲ ᱠᱟᱱᱟ ᱵᱚᱱ᱾ ᱛᱚ ᱵᱷᱟᱨᱚᱛ ᱫᱤᱥᱚᱢ ᱫᱚ ᱱᱚᱝᱠᱟ ᱚᱠᱚᱭᱟᱜ ᱠᱟᱛᱷᱟ ᱛᱮ ᱥᱮᱱᱚᱜ ᱠᱟᱱᱟ ᱥᱮ ᱟᱹᱭᱤᱱ ᱦᱤᱥᱟᱹᱵ ᱛᱮ ᱪᱟᱹᱞᱩᱜ ᱠᱟᱱᱟ? ᱵᱟᱨᱭᱟ ᱡᱟᱦᱮᱨ ᱠᱚ ᱛᱮᱭᱟᱨᱮᱫ ᱫᱚ ᱢᱤᱫᱴᱮᱱ ᱴᱚᱞᱟ ᱨᱮ᱾ ᱞᱟᱹᱭ ᱵᱟᱝᱟ ᱵᱚᱭᱦᱟ, ᱵᱟᱞᱮ ᱛᱮᱭᱟᱨᱮᱫ᱾ ᱟᱵᱚ ᱪᱤᱞᱤ ᱫᱷᱚᱨᱚᱢ ᱦᱚᱲ ᱠᱟᱱᱟ ᱵᱚᱱ? ᱥᱟᱨᱱᱟ᱾ ᱥᱟᱨᱱᱟ ᱫᱷᱚᱨᱚᱢ ᱨᱮᱱᱟᱜ ᱵᱚᱸᱜᱟ ᱵᱩᱨᱩ ᱪᱮᱫ? ᱟᱨ ᱚᱱᱟ ᱫᱚ ᱟᱯᱮ ᱡᱮᱢᱛᱤ ᱢᱮᱛᱟᱫᱤᱧ, ᱡᱩᱫᱤ ᱟᱞᱮ ᱵᱟᱨᱭᱟ ᱡᱟᱦᱮᱨ ᱯᱮ ᱢᱮᱱᱮᱫᱼᱟ, ᱛᱚ ᱵᱟᱯᱞᱟ ᱡᱚᱠᱷᱟᱜ ᱛᱤᱱᱟᱹᱜ ᱥᱤᱢ ᱯᱮ ᱡᱚᱢᱮᱫ ᱯᱮ ᱵᱚᱭᱦᱟ? ᱚᱠᱚᱭ ᱤᱭᱟᱹ ᱠᱟᱛᱮᱫ ᱵᱟᱯᱞᱟ ᱯᱮ ᱩᱰᱩᱠᱚᱜ ᱠᱟᱱᱟ? ᱟᱨ ᱚᱸᱰᱮ ᱵᱟᱯᱞᱟ ᱥᱤᱢ ᱯᱮ ᱡᱚᱢᱮᱫ ᱠᱚᱣᱟ, ᱚᱸᱰᱮ ᱫᱚ ᱡᱟᱦᱮᱨ ᱯᱮ ᱛᱮᱭᱟᱨᱮᱫ ᱯᱮ᱾ ᱛᱚ ᱚᱱᱮ ᱚᱱᱠᱟ ᱟᱵᱚᱣᱟᱜ ᱫᱷᱚᱨᱚᱢ ᱦᱩᱭᱱᱟ, ᱚᱱᱠᱟ ᱜᱮ ᱡᱟᱦᱮᱨ ᱨᱮ ᱛᱤᱱᱟᱹᱜ ᱥᱤᱢ ᱯᱮ ᱵᱚᱸᱜᱟᱜ ᱠᱟᱱᱟ, ᱚᱸᱰᱮ ᱤᱱᱟᱹᱜ ᱜᱮᱠᱚ ᱵᱚᱸᱜᱟᱜᱼᱟ᱾ ᱟᱵᱚᱣᱟᱜ ᱫᱷᱚᱨᱢᱚ ᱛᱮ ᱯᱨᱟᱭ ᱤᱭᱟᱹᱜᱼᱟ᱾ ᱯᱮᱭᱟ ᱥᱤᱢ᱾ ᱯᱮᱭᱟ ᱥᱤᱢ ᱛᱮ ᱚᱸᱰᱮ ᱜᱮ ᱛᱮᱭᱟᱨᱚᱜᱼᱟ᱾ ᱟᱨ ᱚᱱᱟ ᱮᱱᱮᱡ ᱥᱮᱨᱮᱧ ᱠᱟᱛᱮᱫ ᱟᱵᱚᱣᱟᱜ ᱥᱚᱝᱥᱠᱨᱤᱛᱤ ᱡᱟᱦᱟᱸ ᱢᱮᱱᱟᱜᱼᱟ, ᱚᱱᱟ ᱟᱫᱷᱟᱨ ᱛᱮ ᱤᱭᱟᱹᱜᱼᱟ᱾ ᱛᱟᱨᱯᱚᱨᱮ ᱱᱚᱝᱠᱟ ᱢᱤᱴᱤᱝ ᱵᱳᱭᱴᱷᱚᱠ ᱦᱩᱭᱩᱜᱼᱟ᱾ ᱵᱩᱡᱷᱟᱹᱣ ᱫᱟᱲᱮᱭᱟᱜᱼᱟ ᱯᱮ? ᱟᱨ ᱱᱚᱣᱟ, ᱚᱱᱟ ᱵᱤᱨ, ᱱᱚᱣᱟ ᱫᱚ ᱥᱚᱨᱠᱟᱨᱟᱜ ᱠᱟᱹᱢᱤ ᱠᱟᱱᱟ᱾ ᱥᱚᱨᱠᱟᱨ ᱡᱮᱦᱮᱛᱩ ᱧᱮᱞᱮᱫᱼᱟ ᱱᱚᱰᱮ ᱢᱟ ᱟᱹᱫᱤᱵᱟᱹᱥᱤ ᱡᱩᱫᱤ ᱱᱚᱣᱟ ᱠᱚ ᱞᱟᱹᱜᱩᱭᱮᱱᱟ, ᱢᱟᱱᱮ ᱟᱱᱫᱳᱞᱚᱱ ᱪᱟᱹᱞᱩ ᱟᱠᱟᱱᱟ ᱥᱮ, ᱟᱨ ᱚᱱᱟ ᱟᱱᱫᱳᱞᱚᱱ ᱵᱷᱤᱛᱤᱨ ᱨᱮᱜᱮ ᱱᱚᱣᱟ ᱠᱚ ᱯᱚᱭᱮᱱᱴ ᱠᱚ ᱠᱟᱹᱢᱤ ᱠᱟᱛᱮ ᱚᱱᱟ ᱠᱚ ᱜᱟᱱ ᱤᱫᱤᱭᱮᱫᱼᱟ᱾ ᱵᱟᱝᱠᱷᱟᱱ ᱯᱮ ᱢᱮᱱᱟ ᱚᱱᱮ ᱫᱷᱤᱨᱤ ᱵᱤᱫ ᱮᱱᱛᱮ ᱦᱩᱭᱱᱟ, ᱟᱨ ᱪᱮᱫᱟᱜ ᱱᱤᱛ ᱫᱚ ᱱᱚᱣᱟ ᱠᱚ ᱢᱮᱱᱮᱫᱼᱟ? ᱚᱱᱟ ᱦᱚᱸ ᱦᱤᱡᱩᱜᱼᱟ᱾ ᱡᱮᱦᱮᱛᱩ ᱱᱚᱣᱟ ᱫᱷᱤᱨᱤ ᱵᱤᱫ ᱱᱤᱛᱚᱜ ᱱᱚᱣᱟ ᱟᱹᱭᱤᱱ ᱞᱟᱹᱜᱩ ᱞᱟᱹᱜᱤᱫ ᱛᱮ ᱱᱚᱣᱟ ᱟᱱᱫᱳᱞᱚᱱ ᱪᱟᱹᱞᱩ ᱟᱠᱟᱱᱟ, ᱚᱱᱟᱛᱮ ᱤᱧ ᱦᱤᱞᱳᱜ ᱤᱧ ᱠᱩᱞᱤ ᱛᱤᱱᱟᱹᱜ ᱱᱚᱢᱵᱚᱨ ᱯᱞᱚᱴ ᱨᱮ ᱦᱩᱭᱩᱜ ᱠᱟᱱᱟ, ᱛᱤᱱᱟᱹᱜ ᱱᱚᱢᱵᱚᱨ ᱯᱞᱚᱴ ᱨᱮ ᱚᱱᱟ ᱠᱳᱨᱴ ᱠᱚᱪᱟᱹᱨᱤ ᱦᱚᱸ ᱥᱮᱱ ᱦᱩᱭᱩᱜ ᱜᱮᱭᱟ, ᱚᱸᱰᱮ ᱦᱚᱸ ᱠᱷᱚᱨᱪᱚ ᱵᱚᱨᱪᱚ ᱫᱚ ᱦᱩᱭᱩᱜ ᱜᱮᱭᱟ, ᱵᱩᱡᱷᱟᱹᱣ ᱥᱮ? ᱟᱨ ᱚᱱᱟ ᱢᱟᱱᱮ ᱚᱱᱟ ᱯᱞᱚᱴ ᱨᱮ ᱵᱟᱝ ᱦᱩᱭᱩᱜ ᱠᱟᱱᱟ, ᱥᱴᱮ ᱦᱚᱸ ᱦᱩᱭᱩᱜ ᱜᱮᱭᱟ᱾ ᱵᱟᱠᱷᱟᱱ ᱯᱮ ᱢᱮᱱᱟ, ᱢᱤᱫ ᱫᱷᱟᱣ ᱯᱮ ᱩᱴᱷᱟᱹᱣ ᱠᱮᱫ ᱞᱮ, ᱛᱩ ᱦᱟᱸᱜ ᱯᱮ ᱢᱮᱱᱟ, ᱢᱤᱫ ᱫᱷᱟᱣ ᱯᱮ ᱩᱴᱷᱟᱹᱣ ᱠᱮᱫ ᱞᱮ, ᱪᱮᱫ ᱯᱩᱭᱥᱟᱹ ᱯᱮ ᱩᱴᱷᱟᱹᱣ ᱠᱮᱫ? ᱵᱟᱝ, ᱱᱚᱣᱟ ᱠᱚᱫᱚ ᱟᱞᱮ ᱵᱷᱚᱠᱛᱚ ᱵᱷᱳᱜᱤ ᱠᱟᱱ ᱛᱮᱞᱮ ᱞᱟᱹᱭᱟ, ᱟᱞᱮ ᱢᱟᱲᱟᱝ, ᱢᱟᱱᱮ, ᱞᱟᱡ ᱨᱮᱱᱟᱜ ᱨᱮᱸᱜᱮᱡ ᱢᱚᱪᱟ ᱨᱮ ᱵᱟᱞᱮ ᱩᱠᱩᱭᱟ ᱟᱞᱮ ᱫᱚ᱾ ᱦᱳᱭ, ᱚᱱᱟ ᱦᱚᱸ ᱯᱮ ᱢᱮᱱᱟ ᱦᱟᱸᱜ᱾ ᱫᱤᱱ ᱜᱮ ᱯᱩᱭᱥᱟᱹ ᱮᱢ ᱯᱟᱲᱟᱜ ᱠᱟᱱᱟ, ᱪᱮᱫ ᱯᱮ ᱪᱤᱠᱟᱹ ᱫᱷᱤᱨᱤ ᱵᱤᱫ ᱠᱮᱜᱼᱟ? ᱦᱮᱸ? ᱟᱫᱚ ᱵᱟᱵᱚᱱ ᱵᱩᱡᱷᱟᱹᱣ ᱠᱟᱜᱼᱟ᱾ ᱠᱤᱱᱛᱩ ᱱᱚᱣᱟ ᱫᱚ ᱱᱚᱣᱟ ᱡᱟᱭᱜᱟ ᱨᱮ ᱱᱚᱣᱟ ᱯᱩᱭᱥᱟᱹ ᱠᱷᱚᱨᱪᱚ ᱦᱩᱭᱩᱜᱼᱟ, ᱱᱚᱣᱟ ᱡᱟᱭᱜᱟ ᱨᱮ ᱱᱚᱣᱟ ᱞᱟᱹᱜᱤᱫ ᱠᱷᱚᱨᱪᱚᱜ ᱠᱟᱱᱟ᱾ ᱪᱮᱫ ᱯᱮ ᱢᱮᱱᱮᱫᱼᱟ? ᱦᱮᱸ? 2 ᱜᱷᱚᱱᱴᱟ ᱵᱟᱹᱧ ᱫᱩᱲᱩᱵ ᱠᱮᱫ ᱯᱮᱭᱟ ᱥᱮ? ᱛᱚ ᱛᱮᱬᱩ ᱠᱚᱨᱤ ᱥᱟᱱᱟᱢ ᱠᱚᱜᱮ ᱯᱮᱥᱟ ᱦᱩᱞ ᱡᱚᱦᱟᱨ᱾ ᱵᱚᱭᱮᱥ ᱯᱮ ᱧᱟᱢ ᱠᱮᱫ ᱠᱷᱟᱱ ᱴᱷᱤᱠ ᱠᱟᱛᱷᱟ, ᱟᱨ ᱵᱟᱯᱮ ᱧᱟᱢ ᱠᱮᱫ ᱠᱷᱟᱱ ᱥᱟᱢᱱᱟ ᱨᱮᱜᱮ ᱨᱚᱦᱮᱫ ᱞᱮᱯᱮ, ᱜᱮᱫ ᱞᱮᱯᱮ, ᱴᱷᱤᱠ ᱜᱮᱭᱟ᱾ ᱟᱞᱮ ᱞᱮ ᱵᱟᱲᱟᱭ ᱠᱟᱜ, ᱚᱱᱟᱛᱮ ᱫᱤᱱ ᱜᱮ ᱢᱮᱱ, ᱡᱩᱫᱤ ᱟᱯᱮ ᱥᱟᱱᱛᱟᱲ ᱡᱩᱫᱤ ᱯᱮ ᱫᱟᱞ ᱜᱚᱫ ᱞᱮᱭᱟ, ᱛᱷᱤᱨ ᱠᱚᱜᱼᱟ ᱞᱮ᱾ ᱪᱮᱫᱟᱜ? ᱵᱟᱭ ᱵᱩᱡᱷᱟᱹᱣ ᱠᱟᱜᱼᱟ᱾ ᱡᱩᱫᱤ ᱫᱤᱠᱩ ᱡᱩᱫᱤ ᱵᱮ ᱢᱮᱛᱟ ᱞᱮ, ᱩᱱᱤᱭᱟᱜ ᱫᱚ ᱪᱮᱫ ᱪᱤᱠᱟᱹᱜᱼᱟ, ᱚᱱᱟ ᱫᱚ ᱟᱡ ᱜᱮ ᱵᱟᱲᱟᱭᱟ᱾